ᱵᱟᱠᱷᱨᱟ ᱛᱮ ᱪᱮᱫ ᱥᱟᱸᱫᱮᱥ ᱵᱚᱱ ᱮᱢᱟ ᱠᱚᱣᱟ? ᱛᱮᱦᱮᱧ ᱵᱚᱱ ᱧᱮᱞ ᱮᱫᱟ ᱡᱮ ᱱᱚᱣᱟ ᱯᱩᱨᱩᱞᱤᱭᱟᱹ ᱨᱮᱱᱟᱜ ᱥᱤᱢᱩᱞᱤᱭᱟ ᱜᱨᱟᱣᱩᱱᱰ ᱨᱮ ᱱᱚᱣᱟ ᱮᱞᱟᱠᱟ ᱨᱮᱱ ᱛᱟᱢᱟᱢ ᱟᱹᱫᱤᱵᱟᱹᱥᱤ ᱠᱚ ᱟᱠᱚᱣᱟᱜ ᱨᱟᱸᱜᱟᱣᱱᱟ ᱱᱚᱰᱮ ᱠᱚ ᱯᱷᱚᱴᱮᱞ ᱮᱫᱟ᱾ ᱱᱚᱣᱟ ᱨᱮᱱᱟᱜ ᱡᱟᱦᱟᱸ ᱚᱡᱮ ᱟᱵᱚ ᱵᱚᱱ ᱧᱮᱞ ᱮᱫᱟ ᱡᱮ ᱱᱤᱛᱚᱜ ᱛᱟᱢᱟᱢ ᱟᱹᱫᱤᱵᱟᱹᱥᱤ ᱴᱷᱮᱱ ᱠᱤᱪᱷᱩ ᱥᱚᱝᱠᱚᱴ ᱛᱮᱭᱟᱨ ᱟᱠᱟᱱᱟ, ᱮᱴᱠᱮᱴᱚᱬᱮ ᱥᱤᱨᱡᱟᱹᱣ ᱟᱠᱟᱱᱟ᱾ ᱟᱭᱟᱜ ᱥᱟᱝᱵᱤᱫᱷᱟᱱᱤᱠ ᱚᱫᱷᱤᱠᱟᱨ ᱪᱮᱛᱟᱱ ᱢᱤᱫᱴᱟᱝ ᱦᱚᱥᱛᱚᱠᱠᱷᱮᱯ ᱦᱩᱭᱩᱜ ᱠᱟᱱᱟ, ᱟᱭᱟᱜ ᱥᱟᱝᱵᱤᱫᱷᱟᱱᱤᱠ ᱚᱫᱷᱤᱠᱟᱨ ᱱᱚᱰᱮ ᱪᱟᱵᱟᱜ ᱨᱮᱱᱟᱜ ᱢᱤᱫᱴᱟᱝ ᱪᱮᱞᱮᱧᱡᱽ ᱨᱮ ᱛᱤᱸᱜᱩ ᱟᱠᱟᱱᱟ᱾ ᱡᱮᱞᱮᱠᱟ ᱵᱚᱱ ᱧᱮᱞ ᱮᱫᱟ, ᱠᱩᱲᱵᱤ ᱡᱟᱹᱛᱤ ᱠᱚ ᱮᱥᱴᱤ ᱞᱟᱹᱜᱤᱫᱚᱜ ᱨᱮᱱᱟᱜ ᱛᱟᱢᱟᱢ ᱟᱱᱫᱳᱞᱚᱱ ᱠᱚ ᱮᱦᱚᱵ ᱮᱫᱟ, ᱡᱳᱨᱫᱟᱨ ᱟᱱᱫᱳᱞᱚᱱ ᱠᱚ ᱮᱦᱚᱵ ᱮᱫᱟ᱾ ᱢᱮᱱᱠᱷᱟᱱ ᱠᱩᱲᱵᱤ ᱠᱚᱠᱚ ᱮᱥᱴᱤ ᱞᱮᱱᱠᱷᱟᱱ ᱟᱵᱚ ᱡᱟᱦᱟᱸᱭ ᱟᱥᱞᱤ ᱟᱹᱫᱤᱵᱟᱹᱥᱤ ᱠᱟᱱᱟ ᱵᱚᱱ, ᱵᱩᱱᱤᱭᱟᱹᱫᱤ ᱟᱹᱫᱤᱵᱟᱹᱥᱤ ᱠᱟᱱᱟ ᱵᱚᱱ, ᱱᱩᱠᱩᱣᱟᱜ ᱦᱚᱠ ᱦᱤᱛ ᱪᱟᱵᱟᱜᱼᱟ᱾ ᱱᱚᱣᱟ ᱜᱮ ᱥᱟᱹᱨᱤ ᱠᱟᱛᱷᱟ ᱠᱟᱱᱟ᱾ ᱥᱟᱶ ᱥᱟᱶᱛᱮ ᱛᱮᱦᱮᱧ ᱵᱚᱱ ᱧᱮᱞ ᱮᱫᱟ ᱡᱮ ᱛᱟᱢᱟᱢ ᱯᱚᱪᱷᱤᱢ ᱵᱟᱝᱞᱟ ᱨᱮ ᱛᱮᱦᱮᱧ ᱡᱟᱞ ᱮᱥᱴᱤ ᱥᱟᱨᱴᱤᱯᱷᱤᱠᱮᱴ ᱛᱮ ᱯᱮᱨᱮᱡ ᱪᱟᱵᱟ ᱟᱠᱟᱱᱟ᱾ ᱨᱟᱭ ᱠᱚ, ᱢᱚᱱᱰᱚᱞ ᱠᱚ, ᱫᱟᱥ ᱠᱚ, ᱪᱮᱴᱟᱨᱡᱤ ᱠᱚ, ᱵᱮᱱᱟᱨᱡᱤ ᱠᱚ, ᱱᱩᱠᱩ ᱡᱟᱞ ᱮᱥᱴᱤ ᱥᱟᱨᱴᱤᱯᱷᱤᱠᱮᱴ ᱚᱰᱚᱠ ᱠᱟᱛᱮ ᱟᱵᱚᱨᱮᱱ ᱵᱟᱹᱵᱩ ᱢᱟᱹᱭ ᱛᱟᱠᱚ ᱡᱟᱦᱟᱸᱭ ᱟᱥᱞᱤ ᱟᱹᱫᱤᱵᱟᱹᱥᱤ ᱠᱟᱱᱟ ᱠᱚ, ᱱᱩᱠᱩᱣᱟᱜ ᱟᱹᱭᱫᱟᱹᱨ ᱠᱚ ᱢᱩᱰᱨᱩᱡ ᱮᱫᱟ᱾ ᱪᱟᱹᱠᱨᱤ ᱵᱟᱹᱠᱨᱤ ᱠᱷᱮᱛᱨᱚ ᱨᱮ, ᱯᱟᱲᱦᱟᱜ ᱠᱷᱮᱛᱨᱚ ᱨᱮ ᱟᱵᱚ ᱵᱚᱱ ᱧᱮᱞ ᱮᱫᱟ᱾ ᱥᱟᱶ ᱥᱟᱶᱛᱮ ᱟᱵᱚ ᱵᱚᱱ ᱧᱮᱞ ᱮᱫᱟ ᱵᱤᱨ ᱵᱩᱨᱩ ᱨᱮᱱᱟᱜ ᱟᱹᱭᱫᱟᱹᱨ, ᱡᱚᱞ ᱡᱚᱝᱜᱚᱞ ᱡᱚᱢᱤ ᱨᱮᱱᱟᱜ ᱟᱹᱭᱫᱟᱹᱨ, ᱱᱚᱰᱮ ᱟᱡᱚᱫᱤᱭᱟᱹ ᱵᱩᱨᱩ, ᱟᱫᱟᱱᱤ ᱟᱢᱵᱟᱱᱤ ᱠᱚ ᱱᱚᱰᱮ ᱯᱨᱚᱡᱮᱠᱴ ᱧᱩᱛᱩᱢ ᱠᱟᱛᱮ ᱱᱚᱣᱟ ᱵᱩᱨᱩ ᱠᱚ ᱦᱟᱛᱟᱣ ᱞᱟᱹᱜᱤᱫ, ᱦᱟᱱᱮ ᱫᱮᱣᱪᱟ ᱯᱟᱪᱟᱢᱤ ᱨᱮ ᱚᱸᱰᱮ ᱠᱳᱞ ᱵᱞᱚᱠ ᱧᱩᱛᱩᱢ ᱠᱟᱛᱮ ᱟᱹᱫᱤᱵᱟᱹᱥᱤ ᱠᱚ ᱞᱟᱜᱟᱭᱮᱫ ᱠᱚᱣᱟ᱾ ᱱᱚᱝᱠᱟ ᱜᱮ ᱮᱞᱟᱠᱟ ᱨᱮ ᱮᱞᱟᱠᱟ ᱨᱮ ᱟᱵᱚᱣᱟᱜ ᱵᱤᱨ ᱵᱩᱨᱩ ᱠᱚ ᱦᱟᱛᱟᱣ ᱮᱫᱟ ᱠᱚ, ᱡᱚᱢᱤ ᱠᱚ ᱞᱩᱴ ᱮᱫᱟ ᱠᱚ᱾ ᱥᱟᱶ ᱥᱟᱶᱛᱮ ᱟᱵᱚᱣᱟᱜ ᱡᱟᱦᱟᱸ ᱥᱮᱸᱫᱽᱨᱟ ᱠᱟᱨᱠᱟ, ᱱᱚᱣᱟ ᱤᱫᱤ ᱠᱟᱛᱮ ᱟᱹᱛᱷᱟᱹᱱ ᱮᱴᱠᱮᱴᱚᱬᱮ ᱥᱤᱨᱡᱟᱹᱜ ᱠᱟᱱᱟ᱾ ᱱᱚᱝᱠᱟᱱ ᱫᱟᱢᱟᱱ ᱫᱟᱢᱟᱱ ᱫᱟᱹᱵᱤ ᱠᱚ ᱟᱛᱮᱫ, ᱡᱟᱦᱟᱸ ᱫᱟᱹᱵᱤ ᱠᱚᱫᱚ ᱟᱵᱚᱣᱟᱜ ᱡᱤᱭᱚᱱ ᱦᱚᱨᱟ ᱥᱟᱞᱟᱜ ᱡᱚᱯᱲᱟᱣ ᱢᱮᱱᱟᱜᱼᱟ, ᱱᱚᱣᱟ ᱠᱚ ᱫᱟᱹᱵᱤ ᱛᱮᱦᱮᱧ ᱟᱹᱰᱤ ᱪᱮᱞᱮᱧᱡᱽ ᱨᱮ ᱢᱮᱱᱟᱜᱼᱟ᱾ ᱚᱱᱟ ᱠᱚ ᱫᱟᱹᱵᱤ ᱥᱟᱢᱟᱝ ᱠᱟᱛᱮ ᱜᱮ ᱛᱮᱦᱮᱧ ᱟᱹᱫᱤᱵᱟᱹᱥᱤ ᱠᱚ ᱱᱚᱰᱮ ᱠᱚ ᱡᱩᱢᱤᱫ ᱟᱠᱟᱱᱟ᱾ ᱟᱨ ᱡᱩᱢᱤᱫ ᱨᱟᱸᱜᱟᱣᱱᱟ ᱛᱟᱞᱟᱛᱮ ᱯᱨᱚᱥᱟᱥᱚᱱ ᱴᱷᱮᱱ, ᱥᱚᱨᱠᱟᱨ ᱴᱷᱮᱱ ᱢᱤᱫᱴᱟᱝ ᱵᱟᱨᱛᱟ ᱠᱚ ᱠᱳᱞ ᱮᱫᱟ ᱡᱮ ᱟᱹᱫᱤᱵᱟᱹᱥᱤ ᱦᱚᱲ ᱠᱚ ᱱᱚᱣᱟ ᱠᱚ ᱵᱟᱠᱚ ᱠᱩᱥᱤᱭᱟᱜ ᱠᱟᱱᱟ, ᱱᱚᱣᱟ ᱠᱚ ᱵᱤᱨᱩᱫᱽ ᱨᱮ ᱟᱹᱫᱤᱵᱟᱹᱥᱤ ᱠᱚ ᱜᱟᱨᱡᱟᱜ ᱠᱟᱱᱟ, ᱱᱚᱣᱟ ᱠᱚ ᱵᱤᱨᱩᱫᱽ ᱨᱮ ᱟᱢ ᱠᱚᱰᱨᱟ ᱥᱴᱮᱯ ᱦᱟᱛᱟᱣ ᱢᱮ, ᱟᱨ ᱵᱟᱝᱠᱷᱟᱱ ᱫᱟᱨᱟᱠᱟᱱ ᱫᱤᱱ ᱨᱮ ᱱᱚᱣᱟ ᱠᱚ ᱵᱤᱨᱩᱫᱽ ᱨᱮ ᱞᱟᱹᱲᱦᱟᱹᱭ ᱟᱨᱚ ᱡᱳᱨᱫᱟᱨ ᱦᱩᱭᱩᱜᱼᱟ᱾ ᱟᱪᱪᱷᱟ ᱫᱟᱫᱟ, ᱱᱚᱛᱮ ᱧᱮᱞᱚᱜ ᱠᱟᱱᱟ ᱟᱵᱚᱨᱮᱱ ᱢᱩᱠᱠᱷᱚᱢᱚᱱᱛᱨᱤ ᱞᱟᱹᱭᱫᱟᱭ ᱵᱟᱝᱢᱟ ᱟᱹᱫᱤᱵᱟᱹᱥᱤ ᱠᱚ ᱦᱟᱺᱰᱤ ᱯᱟᱹᱣᱨᱟᱹ ᱧᱩ ᱦᱚᱪᱚ ᱠᱟᱛᱮᱫ ᱨᱟᱥᱛᱟ ᱠᱚᱠᱚ ᱵᱟᱹᱲᱤᱡ ᱮᱫᱟ, ᱥᱚᱨᱠᱟᱨᱤ ᱥᱚᱢᱯᱚᱛᱛᱤ ᱠᱚᱠᱚ ᱱᱚᱥᱴᱚᱭᱮᱫᱟ, ᱵᱟᱝᱢᱟ ᱩᱱᱠᱩ ᱫᱚ ᱟᱹᱰᱤ ᱠᱚᱰᱨᱟ ᱩᱱᱠᱩᱣᱟᱜ ᱥᱚᱢᱯᱚᱛᱛᱤ ᱵᱟᱡᱮᱭᱟᱯᱛᱚ ᱨᱮᱱᱟᱜ ᱦᱚᱸᱭ ᱠᱟᱛᱷᱟ ᱜᱮᱠᱚ ᱞᱟᱹᱭᱫᱟ᱾ ᱱᱚᱣᱟ ᱵᱟᱠᱷᱨᱟ ᱪᱮᱫ ᱮᱢ ᱞᱟᱹᱭᱟ? ᱞᱟᱹᱭᱛᱮ ᱯᱳᱭᱞᱳ ᱛᱮ ᱞᱟᱡᱟᱣ ᱤᱧ ᱵᱩᱡᱽ ᱮᱫᱟ, ᱱᱚᱣᱟ ᱢᱤᱫᱴᱟᱝ ᱥᱴᱮᱴ ᱨᱮᱱ ᱡᱟᱦᱟᱸᱭ ᱪᱤᱯ ᱥᱮ ᱡᱟᱦᱟᱸᱭ ᱢᱤᱫᱴᱟᱝ ᱱᱤᱛᱤ ᱱᱤᱨᱫᱷᱟᱨᱚᱠ ᱠᱟᱱᱟᱭ, ᱡᱟᱦᱟᱸᱭᱟᱜ ᱠᱟᱛᱷᱟ ᱦᱩᱭᱩᱜᱼᱟ ᱱᱚᱣᱟ ᱯᱚᱱᱚᱛ ᱨᱮᱱᱟᱜ ᱠᱟᱛᱷᱟ, ᱡᱟᱦᱟᱸᱭᱟᱜ ᱠᱟᱛᱷᱟ ᱦᱩᱭᱩᱜᱼᱟ ᱱᱚᱣᱟ ᱯᱚᱱᱚᱛ ᱨᱮᱱᱟᱜ ᱯᱚᱞᱤᱥᱤ ᱛᱮᱭᱟᱨ ᱨᱮᱱᱟᱜ ᱠᱟᱛᱷᱟ, ᱩᱱᱤ ᱛᱮᱦᱮᱧ ᱢᱤᱫᱴᱟᱝ ᱡᱟᱹᱛᱤ ᱵᱤᱨᱳᱫᱷ ᱨᱮ, ᱢᱤᱫᱴᱟᱝ ᱡᱟᱹᱛᱤᱭᱟᱜ ᱠᱟᱛᱷᱟ ᱤᱫᱤ ᱠᱟᱛᱮ ᱱᱚᱝᱠᱟᱭ ᱨᱚᱲ ᱠᱟᱱᱟ᱾ ᱚᱠᱚᱭ ᱚᱠᱟᱨᱮ ᱯᱟᱹᱣᱨᱟᱹᱭ ᱧᱩ ᱠᱮᱫᱟ? ᱟᱹᱫᱤᱵᱟᱹᱥᱤ ᱜᱮ ᱯᱟᱹᱣᱨᱟᱹ ᱠᱚ ᱧᱩᱭᱮᱫᱟ ᱵᱟᱝ? ᱟᱹᱫᱤᱵᱟᱹᱥᱤ ᱠᱚ ᱵᱟᱝᱢᱟ ᱯᱟᱹᱣᱨᱟᱹ ᱠᱚ ᱧᱩᱭᱮᱫᱟ, ᱯᱟᱹᱣᱨᱟᱹ ᱧᱩ ᱦᱚᱪᱚ ᱠᱟᱛᱮ ᱱᱩᱠᱩ ᱰᱟᱦᱟᱨ ᱨᱮᱠᱚ ᱨᱟᱹᱯᱩᱫ ᱤᱭᱟᱹᱭᱮᱫᱟ᱾ ᱤᱧ ᱛᱚ ᱛᱮᱦᱮᱧ ᱱᱚᱣᱟ ᱱᱚᱝᱠᱟᱱ ᱡᱚᱢᱮᱞᱟᱭ, ᱟᱹᱛᱷᱟᱹᱱ ᱡᱚᱢᱮᱞᱟ ᱨᱤᱧ ᱪᱟᱞᱟᱣ ᱠᱟᱱᱟ, ᱟᱹᱛᱷᱟᱹᱱ ᱰᱮᱯᱩᱴᱮᱥᱚᱱ ᱤᱧ ᱠᱚᱨᱟᱣ ᱠᱟᱫᱟ, ᱥᱟᱱᱟᱢ ᱠᱚᱵᱚ ᱠᱚᱨᱟᱣ ᱠᱟᱫᱟ᱾ ᱢᱮᱱᱠᱷᱟᱱ ᱚᱱᱟ ᱰᱮᱯᱩᱴᱮᱥᱚᱱ ᱨᱮ ᱤᱧ ᱱᱚᱰᱮ ᱱᱚᱣᱟ ᱥᱳᱥᱟᱞ ᱢᱤᱰᱤᱭᱟ ᱛᱟᱞᱟᱛᱮ ᱢᱩᱠᱠᱷᱚ ᱢᱚᱱᱛᱨᱤ ᱴᱷᱮᱱ ᱦᱚᱸ, ᱯᱩᱞᱤᱥ ᱯᱨᱚᱥᱟᱥᱚᱱ ᱴᱷᱮᱱ ᱱᱚᱣᱟ ᱵᱟᱨᱛᱟᱧ ᱠᱳᱞᱟ ᱡᱮ ᱢᱤᱫᱴᱟᱝ ᱯᱤᱱ ᱦᱚᱸ ᱟᱞᱮ ᱵᱟᱞᱮ ᱦᱟᱱᱛᱮ ᱱᱟᱛᱮ ᱠᱟᱫᱟ, ᱢᱤᱫᱴᱟᱝ ᱥᱚᱢᱯᱚᱛᱛᱤ ᱨᱟᱹᱯᱩᱫ ᱛᱚ ᱫᱩᱨᱮ ᱠᱟᱛᱷᱟ, ᱢᱤᱫᱴᱟᱝ ᱯᱤᱱ ᱵᱟᱞᱮ ᱦᱟᱱᱛᱮ ᱱᱟᱛᱮ ᱠᱟᱫᱟ᱾ ᱛᱟᱦᱞᱮ ᱱᱚᱝᱠᱟᱱ ᱠᱟᱛᱷᱟ ᱞᱟᱹᱭ ᱠᱟᱛᱮ ᱢᱤᱫᱴᱟᱝ ᱡᱟᱹᱛᱤ ᱚᱯᱚᱢᱟᱱ ᱨᱮ ᱟᱹᱭᱫᱟᱹᱨ ᱚᱠᱚᱭ ᱮᱢᱟ ᱫᱮᱭᱟ? ᱱᱚᱣᱟ ᱢᱟᱱᱮ ᱠᱚᱲᱟ ᱵᱷᱟᱥᱟᱛᱮ ᱱᱚᱣᱟ ᱱᱤᱱᱫᱟᱭ ᱫᱤᱧ ᱢᱩᱠᱠᱷᱚ ᱢᱚᱱᱛᱨᱤᱭᱟᱜ ᱱᱚᱣᱟ ᱠᱟᱛᱷᱟ᱾ ᱟᱪᱪᱷᱟ, ᱱᱚᱣᱟ ᱵᱟᱠᱷᱨᱟᱛᱮ ᱠᱤ ᱠᱳᱱᱳ ᱠᱚᱨᱢᱚᱥᱩᱪᱤ ᱢᱚᱦᱚᱞ ᱥᱮ ᱟᱹᱫᱤᱵᱟᱹᱥᱤ ᱥᱚᱝᱜᱚᱴᱷᱚᱱ ᱠᱚ ᱡᱟᱦᱟᱱᱟᱜ ᱥᱴᱮᱯ ᱦᱟᱛᱟᱣ ᱨᱮᱱᱟᱜ ᱩᱭᱦᱟᱹᱨ ᱵᱷᱟᱵᱽᱱᱟ ᱜᱟᱯᱟᱞᱢᱟᱨᱟᱣ ᱪᱟᱞᱟᱜ ᱠᱟᱱᱟ ᱠᱤ? ᱦᱮᱸ, ᱱᱚᱣᱟ ᱤᱫᱤ ᱠᱟᱛᱮ ᱡᱮ ᱦᱤᱞᱳᱜ ᱜᱮ ᱢᱩᱠᱠᱷᱚ ᱢᱚᱱᱛᱨᱤ ᱱᱚᱣᱟ ᱠᱟᱛᱷᱟᱭ ᱞᱟᱹᱭ ᱠᱟᱫᱟ ᱥᱳᱥᱟᱞ ᱢᱤᱰᱤᱭᱟ ᱨᱮ, ᱴᱤᱵᱷᱤ ᱪᱮᱱᱮᱞ ᱨᱮ ᱟᱵᱚᱨᱮᱱ ᱯᱟᱨᱜᱟᱱᱟ ᱵᱟᱵᱟ ᱠᱚ ᱱᱚᱣᱟ ᱤᱫᱤ ᱠᱟᱛᱮ ᱠᱚᱴᱨᱟ ᱠᱟᱛᱷᱟ ᱠᱚ ᱨᱚᱲ ᱟᱠᱟᱫᱟ᱾ ᱟᱨ ᱥᱟᱢᱚᱜᱽᱨᱤᱠ ᱵᱷᱟᱵᱮ ᱛᱟᱢᱟᱢ ᱯᱚᱪᱷᱤᱢ ᱵᱟᱝᱞᱟ ᱡᱩᱲᱮ ᱫᱟᱨᱟᱭ ᱠᱟᱱ ᱫᱤᱱ ᱨᱮ ᱱᱤᱥᱪᱤᱛ ᱵᱷᱟᱵᱮ ᱟᱱᱫᱳᱞᱚᱱ ᱥᱟᱵ ᱦᱩᱭᱩᱜᱼᱟ᱾ ᱟᱪᱪᱷᱟ, 10ই ᱮᱯᱨᱤᱞ ᱟᱹᱫᱤᱵᱟᱹᱥᱤ ᱮᱠᱚᱛᱟ ᱢᱚᱧᱪᱚ ᱠᱷᱟᱛᱲᱟ, ᱚᱸᱰᱮ ᱪᱮᱫ ᱠᱚ ᱫᱟᱹᱵᱤ ᱫᱟᱣᱟ ᱟᱛᱮ ᱚᱸᱰᱮ ᱦᱚᱸ ᱡᱚᱢᱮᱞᱟᱭ ᱦᱚᱦᱚ ᱠᱟᱫᱟ ᱠᱟᱹᱴᱤᱡ? ᱛᱮᱦᱮᱧ ᱱᱚᱣᱟ ᱯᱩᱨᱩᱞᱤᱭᱟᱹ ᱨᱮᱱᱟᱜ ᱥᱤᱢᱩᱞᱤᱭᱟ ᱜᱨᱟᱣᱩᱱᱰ ᱨᱮ ᱡᱟᱦᱟᱸ ᱫᱟᱹᱵᱤ ᱠᱚ ᱥᱟᱢᱟᱝ ᱠᱟᱛᱮ ᱞᱟᱠᱷ ᱪᱮᱛᱟᱱ ᱟᱹᱫᱤᱵᱟᱹᱥᱤ ᱱᱚᱰᱮ ᱵᱚᱱ ᱡᱚᱯᱲᱟᱣ ᱮᱱᱟ, ᱡᱚᱢᱮᱞᱟᱭᱮᱱᱟ, ᱴᱷᱤᱠ ᱚᱱᱟ ᱠᱚ ᱫᱟᱹᱵᱤ ᱥᱟᱢᱟᱝ ᱠᱟᱛᱮ ᱜᱮ ᱵᱟᱸᱠᱩᱲᱟ ᱡᱮᱞᱟ ᱨᱮᱱᱟᱜ ᱠᱷᱟᱛᱲᱟ ᱮᱴᱤᱮᱢ ᱜᱨᱟᱣᱩᱱᱰ ᱨᱮ ᱱᱚᱝᱠᱟ ᱜᱮ ᱞᱟᱠᱷ ᱪᱮᱛᱟᱱ ᱟᱹᱫᱤᱵᱟᱹᱥᱤ ᱵᱚᱱ ᱡᱟᱣᱨᱟᱜᱼᱟ ᱟᱨ ᱚᱱᱟ ᱠᱚ ᱫᱟᱹᱵᱤ ᱵᱚᱱ ᱥᱟᱢᱟᱝᱟ, ᱥᱚᱨᱠᱟᱨ ᱴᱷᱮᱱ ᱡᱟᱱᱟᱱ ᱵᱚᱱ ᱮᱢᱟ᱾ ᱥᱟᱶ ᱥᱟᱶᱛᱮ ᱱᱚᱣᱟ ᱫᱚ ᱫᱷᱟᱨᱟᱵᱟᱦᱤᱠ ᱞᱟᱹᱲᱦᱟᱹᱭ ᱠᱟᱱᱟ, ᱪᱚᱞᱚᱢᱟᱱ ᱞᱟᱹᱲᱦᱟᱹᱭ ᱠᱟᱱᱟ᱾ ᱜᱟᱯᱟ ᱢᱮᱫᱽᱱᱤᱯᱩᱨ ᱨᱮ ᱦᱩᱭᱩᱜᱼᱟ, ᱛᱟᱨᱯᱚᱨᱮ ᱡᱷᱟᱲᱜᱨᱟᱢ ᱨᱮ ᱦᱩᱭᱩᱜᱼᱟ, ᱥᱟᱶ ᱥᱟᱶᱛᱮ ᱤᱧ ᱥᱴᱮᱡᱽ ᱨᱤᱧ ᱞᱟᱹᱭ ᱟᱠᱟᱫ ᱜᱮᱭᱟ, ᱠᱳᱞᱠᱟᱛᱟ ᱨᱮᱦᱚᱸ ᱦᱩᱭᱩᱜᱼᱟ᱾ ᱫᱟᱫᱟ, ᱱᱚᱣᱟ ᱯᱩᱨᱩᱞᱤᱭᱟᱹ ᱡᱮᱞᱟ ᱨᱮᱱ ᱜᱮ ᱟᱹᱫᱤᱵᱟᱹᱥᱤ ᱥᱮᱸᱜᱮᱞ ᱚᱵᱷᱤᱡᱟᱱ ᱨᱮᱱ ᱡᱟᱦᱟᱸᱭ ᱪᱮᱞᱟ ᱠᱚ, ᱩᱱᱠᱩ ᱠᱚ ᱠᱚᱢᱮᱱᱴ ᱠᱟᱛᱮ ᱠᱚ ᱞᱟᱹᱭ ᱵᱟᱲᱟᱭᱮᱫᱼᱟ ᱵᱟᱝᱢᱟ ᱥᱤᱢᱩᱞᱤᱭᱟ ᱨᱮ ᱡᱟᱦᱟᱸ ᱯᱨᱳᱜᱨᱟᱢ ᱠᱚ ᱫᱚᱦᱚ ᱠᱟᱜᱼᱟ ᱥᱮ ᱥᱚᱢᱟᱵᱮᱥ ᱠᱚ ᱫᱚᱦᱚ ᱠᱟᱜᱼᱟ, ᱚᱱᱟ ᱫᱚ ᱟᱹᱫᱤᱵᱟᱹᱥᱤ ᱵᱟᱧᱪᱟᱣ ᱞᱟᱹᱜᱤᱫ ᱥᱮ ᱥᱟᱱᱛᱟᱲ ᱵᱟᱧᱪᱟᱣ ᱞᱟᱹᱜᱤᱫ ᱫᱚ ᱠᱳᱱᱳ ᱮᱡᱮᱱᱰᱟ ᱜᱮ ᱵᱟᱹᱱᱩᱜᱼᱟ᱾ ᱢᱮᱱ ᱫᱟᱠᱚ ᱡᱮ ᱚᱸᱰᱮ ᱫᱚ ᱫᱷᱚᱨᱚᱢ ᱨᱮᱱᱟᱜ ᱦᱩᱭᱮᱱ ᱥᱮ ᱵᱷᱟᱥᱟ ᱨᱮᱱᱟᱜ, ᱚᱱᱟ ᱠᱳᱱᱳ ᱮᱡᱮᱱᱰᱟ ᱜᱮ ᱵᱟᱹᱱᱩᱜᱼᱟ᱾ ᱡᱩᱫᱤ ᱟᱹᱫᱤᱵᱟᱹᱥᱤ ᱠᱩᱲᱢᱤ ᱠᱚ ᱵᱤᱨᱳᱫᱷ ᱞᱟᱹᱜᱤᱫ ᱜᱮ ᱡᱩᱫᱤ ᱚᱸᱰᱮ ᱥᱚᱢᱟᱵᱮᱥ ᱮᱢ ᱫᱚᱦᱚᱭᱟ, ᱥᱮ ᱡᱟᱹᱛᱤ ᱡᱩᱲᱩ, ᱮᱥᱴᱤ ᱡᱟᱹᱛᱤ ᱡᱩᱲᱩ ᱞᱟᱹᱜᱤᱫ ᱜᱮᱢ ᱯᱟᱸᱡᱟᱭᱟ, ᱛᱟᱦᱚᱞᱮ ᱫᱷᱚᱨᱚᱢ ᱡᱩᱲᱩ ᱟᱨ ᱵᱷᱟᱥᱟ ᱡᱩᱲᱩ ᱵᱟᱝᱠᱷᱟᱱ ᱫᱚ ᱪᱤᱠᱟᱹᱛᱮ ᱟᱹᱫᱤᱵᱟᱹᱥᱤ ᱮᱡᱮᱱᱰᱟ ᱦᱩᱭᱩᱜᱼᱟ? ᱚᱱᱠᱟ ᱠᱚ ᱢᱮᱱᱟ᱾ ᱯᱨᱚᱛᱷᱚᱢ ᱠᱟᱛᱷᱟ, ᱟᱵᱤᱱ ᱪᱮᱫ ᱵᱤᱱ ᱞᱟᱹᱭᱟ? ᱱᱚᱣᱟ ᱵᱟᱨᱮᱛᱮ ᱢᱤᱫᱴᱟᱝ ᱥᱚᱝᱜᱚᱴᱷᱚᱱ ᱟᱡ ᱞᱮᱠᱟ ᱟᱭᱟᱜ ᱠᱟᱛᱷᱟᱭ ᱞᱟᱹᱭ ᱫᱟᱲᱮᱭᱟᱜ ᱜᱮᱭᱟ᱾ ᱱᱚᱣᱟ ᱨᱮᱫᱚ ᱤᱧ ᱫᱚ ᱪᱮᱫ ᱦᱚᱸ ᱵᱟᱹᱧ ᱞᱟᱹᱭᱟ, ᱵᱟᱹᱧ ᱵᱤᱨᱳᱫᱷ ᱛᱟᱭᱟ᱾ ᱟᱭᱟᱜ ᱜᱚᱱᱚᱛᱟᱱᱛᱨᱤᱠ ᱫᱤᱥᱚᱢ ᱨᱮ ᱟᱡ ᱮ ᱞᱟᱹᱭ ᱫᱟᱲᱮᱭᱟᱜ ᱜᱮᱭᱟ᱾ ᱟᱨ ᱡᱟᱦᱟᱸᱭ ᱜᱚᱢᱠᱮ ᱠᱚᱣᱟᱜ ᱠᱟᱛᱷᱟ, ᱡᱟᱦᱟᱸᱭ ᱥᱚᱝᱜᱚᱴᱷᱚᱱᱟᱜ ᱠᱟᱛᱷᱟ ᱱᱚᱰᱮᱢ ᱞᱟᱹᱭ ᱠᱮᱫᱟ, ᱩᱱᱠᱩ ᱵᱤᱨᱳᱫᱷ ᱨᱮᱫᱚ ᱤᱧ ᱦᱚᱸ ᱵᱟᱹᱧ ᱞᱟᱹᱭᱟ᱾ ᱢᱮᱱᱠᱷᱟᱱ ᱛᱮᱦᱮᱧ ᱟᱹᱫᱤᱵᱟᱹᱥᱤ ᱠᱚ ᱟᱠᱚᱣᱟᱜ ᱜᱚᱱᱚᱛᱟᱱᱛᱨᱤᱠ ᱫᱟᱹᱵᱤ ᱟᱛᱮᱫ, ᱵᱩᱱᱤᱭᱟᱹᱫᱤ ᱫᱟᱹᱵᱤ ᱟᱛᱮᱫ, ᱟᱠᱚᱨᱮᱱ ᱵᱤᱵᱷᱤᱱᱱᱚ ᱜᱚᱱᱚᱥᱚᱝᱜᱚᱴᱷᱚᱱ ᱠᱚᱨᱮᱱ ᱟᱹᱭᱩᱨᱤᱭᱟᱹ ᱠᱚ ᱱᱚᱣᱟ ᱠᱚ ᱴᱷᱤᱠ ᱠᱟᱫᱟ ᱡᱮ ᱱᱤᱛᱚᱜ ᱟᱵᱚ ᱟᱹᱫᱤᱵᱟᱹᱥᱤ ᱠᱚᱨᱮᱱ ᱱᱚᱣᱟ ᱠᱚ ᱟᱹᱰᱤ ᱢᱟᱨᱟᱝ ᱪᱮᱞᱮᱧᱡᱽ ᱠᱟᱱᱟ, ᱟᱵᱚᱣᱟᱜ ᱡᱤᱭᱚᱱ ᱡᱤᱵᱤᱠᱟ ᱟᱹᱰᱤ ᱮᱴᱠᱮᱴᱚᱬᱮ ᱨᱮ ᱯᱟᱲᱟᱣ ᱟᱠᱟᱱᱟ᱾ ᱚᱱᱟ ᱛᱮᱜᱮ ᱩᱱᱠᱩ ᱠᱚ ᱴᱷᱤᱠ ᱠᱟᱫᱟ᱾ ᱚᱠᱟᱨᱮ ᱢᱤᱫᱴᱟᱝ ᱥᱚᱝᱜᱚᱴᱷᱚᱱ ᱚᱠᱚᱭ ᱟᱥᱟ ᱢᱤᱫᱴᱟᱝ ᱞᱟᱹᱭ ᱜᱚᱫ ᱠᱟᱫᱟᱭ ᱡᱮ ᱚᱸᱰᱮ ᱫᱚ ᱚᱱᱟ ᱤᱥᱩ ᱤᱧ ᱵᱟᱹᱧ ᱠᱩᱥᱤᱭᱟᱜ ᱠᱟᱱᱟ, ᱤᱧ ᱵᱟᱹᱧ ᱪᱟᱞᱟᱜᱼᱟ, ᱵᱟᱭ ᱦᱮᱡ ᱫᱟᱲᱮᱭᱟᱜᱼᱟ᱾ ᱢᱮᱱᱠᱷᱟᱱ ᱩᱱᱠᱩ ᱦᱚᱸ ᱚᱞᱣᱮᱡᱽ welcome, ᱫᱮᱞᱟ ᱥᱮ, ᱟᱢ ᱫᱷᱚᱨᱚᱢ ᱟᱛᱮᱢ ᱞᱟᱹᱲᱦᱟᱹᱭ, ᱵᱷᱟᱥᱟ ᱟᱛᱮᱢ ᱞᱟᱹᱲᱦᱟᱹᱭ, ᱢᱮᱱᱠᱷᱟᱱ ᱟᱹᱫᱤᱵᱟᱹᱥᱤ ᱠᱚᱣᱟᱜ ᱡᱟᱦᱟᱸ ᱠᱚᱢᱚᱱ ᱤᱥᱩ, ᱱᱚᱣᱟ ᱠᱚᱢᱚᱱ ᱤᱥᱩ ᱨᱮ ᱟᱞᱮ ᱞᱮ ᱫᱮᱞᱟᱣᱟᱢ ᱠᱟᱱᱟ, ᱦᱤᱡᱩᱜ ᱢᱮ᱾ ᱡᱷᱟᱲᱠᱷᱚᱸᱰ ᱨᱮᱱ ᱡᱟᱦᱟᱸᱭ ᱮᱠᱥ MLA ᱥᱩᱨᱡᱚ ᱥᱤᱝ ᱵᱮᱥᱨᱟ, ᱩᱱᱤ ᱞᱟᱹᱭ ᱫᱟᱭ ᱡᱩᱫᱤ ᱢᱟᱦᱛᱚ ᱠᱚ ST ᱡᱩᱲᱩ ᱨᱮ ᱵᱟᱢ ᱟᱹᱜᱩ ᱠᱚᱣᱟ, ᱛᱟᱦᱚᱞᱮ ᱟᱹᱫᱤᱵᱟᱹᱥᱤ ᱠᱚᱣᱟᱜ ᱛᱤᱥ ᱦᱚᱸ ᱢᱟᱱᱮ ᱟᱠᱚᱣᱟᱜ ᱦᱚᱠ ᱟᱹᱭᱫᱟᱹᱨ ᱠᱚ ᱧᱟᱢᱟ ᱢᱮᱱᱛᱮ ᱥᱚᱢᱵᱷᱚᱵ ᱵᱟᱝ ᱠᱟᱱᱟ᱾ ᱱᱚᱣᱟ ᱵᱟᱨᱮᱛᱮ ᱟᱵᱮᱱ ᱪᱮᱫ? ᱥᱩᱨᱡᱚ ᱥᱤᱝ ᱵᱮᱥᱨᱟ ᱟᱵᱚᱨᱮᱱ ᱮᱠᱥ MLA ᱠᱟᱱᱟᱭ, ᱟᱹᱰᱤ ᱫᱤᱱ ᱨᱮᱱ ᱟᱹᱫᱤᱵᱟᱹᱥᱤ ᱞᱟᱲᱟᱹᱭᱤᱭᱟᱹ ᱠᱟᱱᱟᱭ, ᱞᱟᱹᱲᱦᱟᱹᱭᱤᱭᱟᱹ ᱠᱟᱱᱟᱭ, ᱯᱷᱟᱭᱴᱟᱨ ᱨᱟᱭᱴᱟᱨ ᱪᱮᱞᱮ ᱞᱟᱹᱭᱚᱜᱼᱟ, ᱤᱧ ᱫᱚ ᱩᱱᱤᱭᱟᱜ ᱜᱮᱭᱟᱱ ᱜᱚᱨᱤᱢᱟ ᱵᱤᱪᱟᱹᱨ ᱢᱚᱴᱮ ᱵᱟᱹᱧ ᱵᱤᱪᱟᱹᱨᱟ, ᱩᱱ ᱢᱟᱨᱟᱝ ᱵᱩᱫᱽᱫᱷᱤ ᱵᱟᱹᱱᱩᱜ ᱛᱤᱧᱟᱹ᱾ ᱢᱮᱱᱠᱷᱟᱱ ᱤᱧ ᱱᱚᱣᱟᱧ ᱯᱟᱹᱛᱭᱟᱹᱣᱟᱜᱼᱟ ᱡᱮ ᱟᱹᱫᱤᱵᱟᱹᱥᱤ ᱦᱚᱲ ᱠᱚ ᱟᱹᱫᱤᱵᱟᱹᱥᱤ ᱥᱮᱱᱴᱤᱢᱮᱱᱴ ᱵᱟᱧᱪᱟᱣ ᱞᱟᱹᱜᱤᱫ ᱡᱩᱜᱽ ᱡᱟᱯᱟᱜ ᱠᱷᱚᱱ ᱟᱠᱚ ᱡᱟᱦᱟᱸ ᱠᱚ ᱢᱚᱱᱮ ᱟᱠᱟᱫᱟ, ᱡᱤᱭᱚᱱ ᱨᱮᱱᱟᱜ ᱡᱟᱦᱟᱸ ᱯᱨᱚᱵᱚᱦᱚᱢᱟᱱ ᱫᱷᱟᱨᱟ, ᱡᱤᱭᱚᱱ ᱨᱮᱱᱟᱜ ᱡᱟᱦᱟᱸ ᱞᱤᱸᱜᱤᱱ ᱰᱟᱦᱟᱨ, ᱞᱟᱹᱲᱦᱟᱹᱭ ᱨᱮᱱᱟᱜ ᱞᱤᱸᱜᱤᱱ ᱰᱟᱦᱟᱨ, ᱱᱚᱣᱟ ᱨᱮ ᱢᱮᱱᱟᱜ ᱠᱚᱣᱟ ᱟᱨ ᱠᱚ ᱛᱟᱦᱮᱱᱟ ᱟᱠᱚᱣᱟᱜ ᱟᱹᱭᱫᱟᱹᱨ ᱵᱟᱧᱪᱟᱣ ᱞᱟᱹᱜᱤᱫ ᱜᱮ᱾ ᱟᱨ ᱱᱚᱣᱟ ᱨᱮ ᱢᱤᱫ ᱵᱟᱨ ᱥᱩᱨᱡᱚ ᱥᱤᱝ ᱵᱮᱥᱨᱟ ᱞᱮᱠᱟᱱ ᱢᱟᱱᱚᱛᱟᱱ ᱜᱚᱢᱠᱮ ᱠᱚ ᱥᱚᱫᱚᱨ ᱨᱮ ᱦᱮᱡ ᱠᱟᱛᱮᱫ ᱟᱹᱫᱤᱵᱟᱹᱥᱤ ᱦᱚᱲ ᱥᱟᱞᱟᱜ ᱟᱞᱟᱯ ᱟᱞᱳᱪᱚᱱᱟ ᱵᱟᱝ ᱠᱟᱛᱮᱫ, ᱟᱹᱫᱤᱵᱟᱹᱥᱤ ᱦᱚᱲ ᱡᱟᱦᱟᱸᱭ ᱟᱹᱫᱤᱵᱟᱹᱥᱤ ᱟᱹᱭᱫᱟᱹᱨ ᱡᱟᱦᱟᱸᱭ ᱠᱚ ᱢᱩᱰᱨᱩᱡ ᱮᱫᱟ, ᱩᱱᱠᱩᱣᱟᱜ ᱢᱚᱧᱪᱚ ᱨᱮ ᱪᱟᱞᱟᱣ ᱠᱟᱛᱮ ᱱᱚᱝᱠᱟᱱ ᱢᱤᱫᱴᱟᱝ ᱛᱟᱢᱟᱥᱟᱨ ᱧᱮᱞ ᱞᱮᱠᱟ ᱠᱚ ᱵᱚᱠᱛᱚᱵᱵᱚᱭᱮᱫᱟ, ᱱᱚᱝᱠᱟ ᱫᱚ ᱵᱟᱝ ᱴᱷᱤᱠᱟ᱾ ᱤᱧ ᱱᱮᱦᱚᱨᱚᱜ ᱠᱟᱱᱟ ᱚᱱᱠᱟᱱ ᱢᱟᱱᱚᱛᱟᱱ ᱜᱚᱢᱠᱮ ᱠᱚᱴᱷᱮᱱ, ᱟᱵᱚ ᱵᱚᱱ ᱟᱥᱟᱭᱟ ᱡᱮ ᱟᱭᱟᱜ ᱥᱩᱯᱚᱨᱟᱢᱚᱨᱥᱚ ᱟᱵᱚ ᱟᱹᱫᱤᱵᱟᱹᱥᱤ ᱟᱹᱭᱩᱨᱤᱭᱟᱹ ᱠᱚᱴᱷᱮᱱ ᱦᱮᱡ ᱠᱟᱛᱮ ᱟᱭ ᱞᱟᱹᱭ ᱛᱟᱭ ᱢᱟ ᱥᱮ ᱪᱮᱫ ᱞᱮᱠᱟ ᱠᱟᱛᱮ ᱵᱚᱱ ᱟᱸᱫᱳᱲᱟ, ᱪᱮᱫ ᱞᱮᱠᱟ ᱠᱟᱛᱮ ᱟᱹᱫᱤᱵᱟᱹᱥᱤ ᱟᱹᱭᱫᱟᱹᱨ ᱵᱚᱱ ᱨᱚᱠᱠᱷᱟᱭᱟ, ᱱᱚᱣᱟ ᱠᱚᱫᱚ ᱫᱟᱢᱟᱱ ᱠᱟᱛᱷᱟ ᱟᱭᱟᱜ ᱞᱟᱹᱭ ᱛᱟᱭ ᱢᱟ ᱥᱮ᱾ ᱚᱞᱣᱮᱡᱽ welcome, ᱩᱱᱠᱩ ᱠᱚ ᱦᱤᱡᱩᱜ ᱢᱟ, ᱩᱱᱠᱩ ᱵᱚᱱ ᱟᱛᱟᱝ ᱫᱟᱨᱟᱢ ᱠᱚᱣᱟ, ᱩᱱᱠᱩᱣᱟᱜ ᱠᱟᱛᱷᱟ ᱵᱚᱱ ᱫᱚᱦᱚᱭᱟ᱾ ᱥᱟᱶᱛᱮ ᱡᱮ ᱦᱚᱞᱟ ᱢᱟᱦᱫᱮᱨ ᱡᱟᱦᱟᱸ ᱟᱥᱟᱱᱥᱳᱞ ᱨᱮ ᱢᱤᱫ ᱠᱩᱲᱤ ᱦᱚᱯᱚᱱ ᱟᱵᱚᱨᱮᱱ ᱜᱮ ᱜᱚᱡ ᱠᱮᱫᱮᱭᱟ ᱠᱚ, ᱚᱱᱟ ᱵᱟᱨᱮᱛᱮ ᱪᱮᱫ ᱮᱢ ᱢᱮᱱᱟ? ᱥᱟᱱᱛᱟᱲ ᱢᱚᱛᱚ ᱫᱚ ᱵᱟᱝ, ᱛᱟᱢᱟᱢ ᱟᱹᱫᱤᱵᱟᱹᱥᱤ ᱜᱮ ᱱᱤᱛᱚᱜ ᱵᱤᱥᱮᱥ ᱠᱚᱨᱮ ᱟᱵᱚᱨᱮᱱ ᱟᱭᱳ ᱦᱚᱲ ᱠᱚ ᱪᱮᱛᱟᱱ ᱡᱟᱦᱟᱸ ᱱᱟᱦᱟᱪᱟᱨ ᱪᱟᱞᱟᱜ ᱠᱟᱱᱟ, ᱮᱴᱟᱜ ᱮᱴᱟᱜ ᱡᱟᱭᱜᱟ ᱠᱚᱨᱮ ᱟᱵᱚᱨᱮᱱ ᱟᱹᱫᱤᱵᱟᱹᱥᱤ ᱦᱚᱲ ᱠᱚ ᱨᱚᱲ ᱢᱟᱜᱟᱞᱮᱫ ᱠᱚᱣᱟ, ᱡᱤᱣᱤ ᱦᱚᱸᱠᱚ ᱦᱟᱛᱟᱣᱮᱫ ᱛᱟᱠᱚᱣᱟ᱾ ᱛᱚ ᱱᱚᱣᱟ ᱨᱮᱱᱟᱜ ᱡᱟᱦᱟᱸ ᱚᱡᱮ ᱵᱚ ᱧᱮᱞ ᱮᱫᱟ ᱡᱮ ᱟᱵᱚᱣᱟᱜ ᱤᱭᱩᱱᱤᱴᱤ ᱨᱮ ᱥᱮ ᱟᱵᱚᱣᱟᱜ ᱡᱩᱢᱤᱫ ᱨᱮ ᱚᱠᱟ ᱴᱷᱮᱱ ᱪᱚ ᱠᱷᱮᱪᱚ ᱵᱩᱡᱷᱟᱹᱜ ᱠᱟᱱᱟ᱾ ᱡᱟᱦᱟᱸ ᱮᱞᱟᱠᱟ ᱨᱮ ᱟᱹᱫᱤᱵᱟᱹᱥᱤ ᱥᱮᱱᱴᱤᱢᱮᱱᱴ ᱨᱮᱱᱟᱜ ᱪᱟᱨᱪᱟᱣ ᱡᱚᱛᱚ ᱵᱮᱥᱤᱜᱼᱟ, ᱡᱟᱦᱟᱸ ᱮᱞᱟᱠᱟ ᱨᱮ ᱟᱹᱫᱤᱵᱟᱹᱥᱤ ᱡᱟᱹᱛᱤ ᱥᱮᱱᱴᱤᱢᱮᱱᱴ ᱨᱮᱱᱟᱜ ᱫᱟᱹᱵᱤ ᱠᱚ ᱥᱟᱢᱟᱝᱚᱜᱼᱟ, ᱥᱟᱺᱦᱤᱡ ᱩᱱᱟᱹᱜ ᱥᱩᱨᱚᱠᱠᱷᱤᱛᱚ ᱵᱚ ᱛᱟᱦᱮᱱᱟ᱾ ᱟᱨ ᱡᱟᱦᱟᱸ ᱮᱞᱟᱠᱟ ᱨᱮ ᱚᱱᱟ ᱠᱚ ᱵᱟᱝ ᱠᱚ ᱛᱟᱦᱮᱱᱟ, ᱡᱟᱦᱟᱸ ᱮᱞᱟᱠᱟ ᱨᱮ ᱪᱚᱨᱪᱟ ᱵᱟᱝ ᱦᱩᱭᱩᱜᱼᱟ, ᱡᱟᱦᱟᱸ ᱮᱞᱟᱠᱟ ᱨᱮ ᱟᱹᱫᱤᱵᱟᱹᱥᱤᱭᱟᱜ ᱠᱟᱛᱷᱟ ᱵᱟᱝ ᱨᱚᱲᱚᱜᱼᱟ, ᱚᱸᱰᱮ ᱟᱵᱚᱨᱮᱱ ᱮᱴᱟᱜ ᱵᱟᱹᱭᱨᱤ ᱠᱚ ᱚᱸᱰᱮ ᱢᱩᱞᱢᱩᱞᱤ ᱠᱚ ᱧᱟᱢᱟ, ᱟᱵᱚᱨᱮᱱ ᱦᱚᱲ ᱠᱚ ᱱᱚᱝᱠᱟ ᱠᱚ, ᱢᱟᱱᱮ ᱠᱚ ᱱᱟᱥᱟᱣᱮᱫ ᱠᱚᱣᱟ ᱠᱚ᱾ ᱱᱚᱣᱟ ᱜᱮ ᱜᱷᱚᱴᱚᱱᱟ᱾ ᱱᱚᱣᱟ ᱞᱟᱹᱜᱤᱫ ᱟᱵᱚ ᱡᱩᱢᱤᱫᱚᱜ ᱦᱩᱭᱩᱜ ᱛᱟᱵᱚᱱᱟ, ᱯᱨᱚᱥᱟᱥᱚᱱ ᱴᱷᱮᱱ ᱰᱤᱢᱟᱱᱰ ᱨᱟᱠᱟᱵ ᱦᱩᱭᱩᱜ ᱛᱟᱵᱚᱱᱟ᱾ ᱱᱤᱭᱟᱹ ᱡᱩᱜᱽ ᱨᱮᱦᱚᱸ ᱪᱮᱫᱟᱜ ᱚᱠᱟ ᱯᱟᱨᱜᱟᱱᱟ ᱵᱟᱢ ᱫᱟᱞ ᱜᱚᱡ ᱠᱮᱫᱮᱭᱟ? ᱢᱟᱥᱮ ᱪᱮᱫ ᱢᱟᱢᱩᱞᱤ ᱠᱟᱨᱟᱛᱮ? ᱠᱳᱭᱮᱞ ᱢᱟᱹᱭᱮ ᱪᱟᱞᱟᱣ ᱪᱟᱵᱟᱣᱮᱱ ᱛᱟᱠᱚᱣᱟ᱾ ᱱᱚᱣᱟ ᱨᱮᱦᱚᱸ ᱟᱵᱚ ᱥᱟᱶᱛᱟ ᱨᱮᱱ ᱟᱹᱰᱤ ᱫᱩᱠ ᱟᱨ ᱞᱟᱡᱟᱣ ᱨᱮᱱᱟᱜ ᱠᱟᱛᱷᱟ᱾ ᱱᱚᱣᱟ ᱠᱳᱭᱮᱞ ᱢᱟᱹᱭᱟᱜ ᱡᱟᱦᱟᱸ ᱜᱷᱚᱴᱚᱱᱟ, ᱱᱚᱣᱟ ᱨᱮ ᱟᱵᱚ ᱥᱟᱱᱛᱟᱲ ᱜᱤᱫᱽᱨᱟᱹ ᱜᱮ ᱤᱧ ᱱᱚᱣᱟ ᱨᱮ ᱥᱳᱥᱟᱞ ᱢᱤᱰᱤᱭᱟ ᱛᱟᱞᱟᱛᱮ ᱟᱵᱚᱨᱮᱱ ᱡᱩᱣᱟᱹᱱ ᱵᱟᱹᱵᱩ ᱢᱟᱹᱭ ᱛᱟᱠᱚ ᱟᱨᱚ ᱥᱚᱛᱚᱨ ᱛᱟᱦᱮᱱ ᱱᱮᱦᱚᱨ ᱟᱠᱚ ᱠᱟᱹᱱᱟᱹᱧ᱾ ᱡᱩᱜᱽ ᱟᱹᱰᱤ ᱵᱟᱹᱲᱤᱡ ᱜᱮᱭᱟ, ᱥᱚᱛᱚᱨ ᱛᱮ ᱛᱟᱦᱮᱱ ᱛᱟᱵᱚᱱ ᱯᱮ, ᱱᱟᱯᱟᱭ ᱛᱟᱦᱮᱱ ᱛᱟᱵᱚᱱ ᱯᱮ᱾